ᱢᱤᱫ ᱡᱚᱲ ᱯᱟᱨᱣᱟ, ᱩᱱᱠᱤᱱ ᱦᱚᱸ, ᱩᱱᱠᱤᱱ ᱫᱚ, ᱩᱱᱠᱤᱱ ᱵᱚᱸᱜᱟ ᱫᱚ, ᱩᱱᱠᱤᱱ ᱫᱚ ᱚᱱᱟ ᱥᱚᱨᱚᱜᱽ ᱨᱮᱱ ᱠᱟᱱᱟ ᱠᱤᱱ ᱩᱱᱠᱤᱱ ᱫᱚ᱾ ᱥᱟᱱᱟᱢ ᱠᱚ ᱡᱚᱦᱟᱨ᱾ ᱟᱨ ᱛᱮᱦᱮᱧ ᱫᱚ ᱦᱩᱭᱩᱜ ᱠᱟᱱᱟ ᱢᱟᱜᱽ ᱵᱚᱸᱜᱟ 12 ᱟᱹᱢᱤ ᱥᱟᱹᱜᱩᱱ ᱢᱟᱦᱟ ᱟᱨ ᱵᱟᱝ 21 ᱯᱷᱮᱵᱽᱨᱩᱣᱟᱨᱤ ᱵᱩᱫᱷᱵᱟᱨ᱾ ᱥᱟᱱᱟᱢ ᱠᱚ ᱥᱟᱹᱜᱩᱱ ᱥᱮᱛᱟᱜ ᱥᱟᱶᱛᱮ ᱟᱥᱟᱞᱤᱧ ᱥᱟᱱᱟᱢ ᱠᱷᱮᱨᱣᱟᱲ ᱟᱹᱫᱤᱵᱟᱹᱥᱤ ᱱᱟᱭ ᱱᱟᱯᱟᱭ ᱨᱮ ᱢᱮᱱᱟᱜ ᱵᱚᱱᱟ᱾ ᱟᱨ ᱛᱮᱦᱮᱧ ᱫᱚ ᱱᱟᱦᱟᱜ ᱢᱟᱜᱽ ᱞᱮ ᱵᱚᱸᱜᱟᱜ ᱠᱟᱱᱟ᱾ ᱟᱨ ᱵᱚᱸᱜᱟ ᱫᱤᱱ ᱫᱚ ᱛᱟᱦᱮᱸ ᱠᱟᱱᱟ ᱢᱩᱞᱩᱜ 5 ᱢᱟᱦᱟ ᱨᱮ᱾ ᱟᱹᱛᱩ ᱨᱮ ᱱᱚᱝᱠᱟ ᱟᱹᱰᱤ ᱢᱟᱨᱟᱝ ᱮᱴᱠᱮᱴᱚᱬᱮ ᱛᱟᱦᱮᱱ ᱠᱷᱟᱹᱛᱤᱨ ᱟᱹᱰᱤ ᱜᱷᱩᱧᱪᱟᱹ ᱧᱚᱜ ᱦᱩᱭᱱᱟ, ᱵᱟᱝᱠᱷᱟᱱ ᱫᱚ ᱤᱱᱟᱹ ᱫᱤᱱ ᱨᱮᱜᱮ ᱵᱚᱸᱜᱟ ᱵᱩᱨᱩ ᱦᱩᱭ ᱠᱚᱜᱼᱟ᱾ ᱟᱨ ᱴᱷᱤᱠ ᱜᱮᱭᱟ, ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱵᱚᱸᱜᱟ ᱵᱩᱨᱩ ᱱᱟᱦᱟᱜ ᱮᱦᱚᱵ ᱮᱱᱟ ᱱᱤᱛᱚᱜ᱾ ᱟᱨ ᱠᱚ ᱴᱷᱤᱠ ᱜᱮᱭᱟ, ᱱᱚᱣᱟ ᱵᱷᱤᱰᱤᱭᱳ ᱥᱟᱞᱟᱜ ᱱᱚᱝᱠᱟ ᱜᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱮᱦᱮᱧᱟᱜ ᱠᱟᱹᱢᱤ ᱦᱚᱨᱟ ᱪᱮᱫ ᱪᱮᱫ ᱛᱟᱦᱮᱱ ᱠᱟᱱᱟ, ᱚᱱᱟ ᱵᱚ ᱥᱟᱱᱟᱢ ᱠᱚᱵᱚᱱ ᱧᱮᱞ ᱫᱟᱲᱮᱭᱟᱜᱼᱟ᱾ ᱟᱨ ᱵᱟᱰᱟᱭ ᱜᱮᱭᱟᱵᱚᱱ, ᱨᱳᱜᱟ ᱛᱮ ᱥᱤᱢ ᱠᱚ ᱠᱚ ᱜᱚᱡ ᱪᱟᱵᱟᱭᱮᱱᱟ, ᱟᱨ ᱚᱱᱟᱛᱮ ᱚᱲᱟᱜ ᱯᱤᱪᱷᱤ ᱵᱟᱝ ᱟᱹᱜᱩ ᱠᱟᱛᱮᱫ ᱥᱤᱢ ᱜᱮ ᱠᱤᱨᱤᱧ ᱦᱩᱭ ᱠᱟᱱᱟ᱾ ᱡᱟᱦᱟᱸ ᱜᱮ 18ᱴᱤ ᱜᱮ ᱱᱟᱦᱟᱜ ᱠᱷᱚᱸᱰ ᱨᱮᱠᱚ ᱫᱚᱨᱠᱟᱨᱚᱜ ᱠᱟᱱᱟ, ᱩᱱᱠᱩ ᱜᱮ ᱱᱟᱦᱟᱜ ᱥᱤᱢ ᱠᱚ ᱠᱤᱨᱤᱧ ᱠᱟᱱ ᱛᱟᱦᱮᱱᱟ ᱵᱚᱸᱜᱟ ᱵᱩᱨᱩ ᱞᱟᱹᱜᱤᱫ᱾ ᱡᱚᱦᱟᱨ ᱜᱚᱸᱥᱟᱭ, ᱢᱟ ᱛᱚᱵᱮ ᱢᱟᱜᱽ ᱵᱚᱸᱜᱟ ᱧᱩᱛᱩᱢ ᱛᱮ ᱵᱟᱞᱮ ᱥᱤᱢ ᱵᱟᱞᱮ ᱠᱚᱫᱚᱞᱮ ᱮᱢᱟᱢ ᱠᱟᱱ, ᱪᱟᱞᱟᱢ ᱠᱟᱱ, ᱥᱩᱠ ᱛᱮ ᱥᱟᱶᱛᱮ ᱟᱛᱟᱝ ᱠᱟᱛᱮ ᱪᱟᱞᱟᱜ ᱠᱟᱱ ᱜᱚᱸᱥᱟᱭ᱾ ᱡᱚᱦᱟᱨ ᱜᱚᱸᱥᱟᱭ, ᱢᱟ ᱢᱟᱨᱟᱝ ᱵᱩᱨᱩ ᱢᱮᱱᱛᱮ ᱢᱟᱜᱽ ᱵᱚᱸᱜᱟ ᱧᱩᱛᱩᱢ ᱠᱟᱛᱮ ᱵᱟᱞᱮ ᱥᱤᱢ ᱵᱟᱞᱮ ᱠᱚᱫᱚᱞᱮ ᱮᱢᱟᱢ ᱠᱟᱱ, ᱪᱟᱞᱟᱢ ᱠᱟᱱ, ᱥᱩᱠ ᱛᱮ ᱥᱟᱶᱛᱮ ᱟᱛᱟᱝ ᱠᱟᱜ ᱢᱮ ᱜᱚᱸᱥᱟᱭ᱾ ᱛᱩᱨᱩᱭ ᱢᱟᱦᱱᱟ ᱨᱮ ᱨᱳᱜᱽ ᱟᱨ ᱵᱤᱜᱷᱱᱟᱹ ᱠᱚ ᱟᱞᱚᱢ ᱵᱚᱞᱚ ᱦᱚᱪᱚ, ᱥᱚᱲᱚ ᱦᱚᱪᱚᱭᱟ ᱜᱚᱸᱥᱟᱭ᱾ ᱟᱞᱮ ᱦᱚᱸ ᱚᱱᱠᱟ ᱜᱮ ᱡᱚᱢᱟᱞᱮ ᱧᱩᱭᱟᱞᱮ ᱵᱮᱥ ᱜᱮ᱾ ᱟᱞᱮ ᱞᱮ ᱡᱚᱢᱟᱞᱮ ᱧᱩᱭᱟᱞᱮ, ᱞᱟᱡ ᱦᱟᱹᱥᱩ ᱵᱚᱦᱚᱜ ᱦᱟᱹᱥᱩ ᱟᱞᱚᱯᱮ ᱥᱤᱨᱡᱟᱹᱣ ᱟᱞᱮᱭᱟ, ᱵᱤᱨᱡᱟᱹᱣ ᱟᱞᱮᱭᱟ, ᱠᱟᱛᱷᱟ ᱱᱟᱜ ᱟᱞᱮ ᱱᱟᱭ ᱵᱟᱲᱮ ᱱᱟᱯᱟᱭ ᱵᱟᱲᱮ ᱛᱟᱦᱮᱱ ᱢᱟ, ᱱᱮᱭᱟᱣ ᱠᱷᱟᱹᱯᱟᱹᱨᱤ ᱠᱚ ᱟᱞᱚ ᱯᱮ ᱱᱤᱛᱚᱜ ᱞᱮ ᱥᱮᱴᱮᱨᱮᱱᱟ ᱱᱟᱭᱠᱮ ᱨᱟᱪᱟ, ᱟᱨ ᱱᱚᱰᱮ ᱱᱟᱦᱟᱜ, ᱱᱚᱰᱮ ᱵᱚᱸᱜᱟ ᱵᱩᱨᱩ ᱦᱩᱭᱩᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱠᱟᱹᱢᱤ ᱦᱚᱨᱟ ᱵᱚᱱ ᱧᱮᱞᱟ᱾ ᱡᱚᱦᱟᱨ ᱜᱚᱸᱥᱟᱭ, ᱢᱟ ᱛᱚᱵᱮ᱾ ᱫᱤᱥᱚᱢ ᱠᱚᱨᱮᱱᱟᱜ ᱦᱚᱭ ᱦᱟᱣᱟ ᱠᱚᱦᱚᱸ ᱵᱟᱡᱟᱜ ᱨᱮᱦᱚᱸ ᱟᱞᱮ ᱞᱮ ᱧᱮᱞ ᱛᱤᱭᱳᱜ ᱢᱟ᱾ ᱞᱩᱛᱩᱨ ᱛᱮᱫᱚ ᱞᱮ ᱟᱸᱡᱚᱢᱟ, ᱢᱮᱫ ᱛᱮᱫᱚ ᱟᱞᱚ ᱞᱮ ᱧᱮᱞ ᱢᱟ᱾ ᱡᱟᱦᱮᱨ ᱥᱟᱶᱛᱟ ᱢᱟᱜᱽ ᱵᱚᱸᱜᱟ ᱧᱩᱛᱩᱢ ᱛᱮ ᱫᱤᱥᱚᱢ ᱠᱚᱨᱮᱱᱟᱜ ᱟᱡᱟᱨ ᱠᱚ, ᱵᱤᱢᱟᱨ ᱠᱚ ᱟᱞᱚᱯᱮ ᱵᱚᱞᱚ ᱦᱚᱪᱚ ᱠᱚᱣᱟ᱾ ᱢᱮᱫ ᱠᱚᱛᱮ ᱫᱚᱞᱮ ᱮᱴᱠᱮᱴᱚᱬᱮ, ᱨᱳᱜᱽ ᱵᱤᱢᱟᱨ ᱠᱚ ᱡᱚᱛᱚ ᱚᱴᱟᱝ ᱯᱷᱟᱹᱥᱤ ᱤᱫᱤ, ᱪᱮᱫ ᱦᱚᱸ ᱟᱞᱚ ᱦᱤᱡᱩᱜ ᱢᱟ ᱜᱚᱸᱥᱟᱭ᱾ ᱵᱮᱱᱟᱣᱮᱫᱼᱟ, ᱚᱱᱟ ᱨᱟᱱ ᱛᱮᱜᱮ ᱱᱚᱣᱟ ᱚᱲᱟᱜ ᱯᱤᱪᱷᱤ ᱥᱚᱭ ᱥᱟᱹᱲᱤᱢ ᱱᱟᱭ ᱵᱟᱲᱮ ᱱᱟᱯᱟᱭ ᱵᱟᱲᱮ ᱛᱟᱦᱮᱸ ᱠᱚᱜ ᱢᱟ, ᱱᱚᱣᱟ ᱨᱟᱱ ᱢᱩᱨᱜᱟᱹᱱ ᱜᱮ ᱜᱟᱱ ᱠᱚᱜ ᱛᱟᱞᱮ ᱢᱟ ᱛᱚᱵᱮ ᱠᱷᱟᱱ᱾ ᱟᱨ ᱜᱚᱸᱥᱟᱭ ᱛᱚᱵᱮ ᱠᱷᱟᱱ ᱢᱟ ᱱᱚᱜᱼᱚᱭ ᱢᱟᱜᱽ ᱵᱚᱸᱜᱟ ᱧᱩᱛᱩᱢ ᱛᱮ ᱱᱚᱜᱼᱚᱭ ᱨᱟᱱ ᱵᱮᱱᱟᱣ ᱧᱩᱛᱩᱢ ᱛᱮ ᱥᱮᱵᱟᱭᱮᱫ ᱯᱮᱭᱟᱞᱮ ᱛᱚᱵᱮ ᱠᱷᱟᱱ ᱱᱚᱜᱼᱚᱭ ᱱᱚᱣᱟ ᱵᱮᱢᱟᱨ ᱟᱡᱟᱨ ᱠᱚ ᱵᱚᱞᱚᱱ ᱠᱟᱱᱟ, ᱱᱚᱣᱟ ᱥᱤᱢ ᱨᱳᱜᱟ, ᱢᱮᱨᱚᱢ ᱨᱳᱜᱟ, ᱰᱟᱹᱝᱨᱤ ᱨᱳᱜᱟ, ᱦᱚᱲ ᱨᱳᱜᱟ, ᱱᱚᱣᱟ ᱠᱚ ᱡᱚᱛᱚᱣᱟᱜ ᱱᱚᱣᱟ ᱠᱚ ᱥᱟᱦᱟ ᱜᱤᱰᱤ ᱠᱟᱜ ᱠᱟᱱᱟ᱾ ᱟᱨ ᱱᱚᱣᱟ ᱨᱟᱱ ᱚᱠᱟ ᱞᱮ ᱵᱮᱱᱟᱣᱮᱫᱼᱟ, ᱱᱚᱣᱟ ᱨᱟᱱ ᱛᱮᱜᱮ ᱜᱟᱱᱚᱜ ᱛᱟᱞᱮᱭᱟ᱾ ᱢᱮᱨᱚᱢ ᱠᱚ, ᱦᱚᱲ ᱠᱚ ᱡᱚᱛᱚ ᱯᱨᱟᱬᱤ ᱯᱷᱮᱨᱛᱟ ᱠᱚ ᱛᱟᱲᱥᱟ ᱠᱚ ᱦᱤᱡᱩᱜ ᱠᱟᱱᱟ, ᱱᱚᱣᱟ ᱠᱚ ᱟᱞᱚᱯᱮ ᱵᱮᱢᱟᱨ ᱟᱡᱟᱨ ᱠᱚ ᱟᱞᱚᱯᱮ ᱵᱚᱞᱚ ᱦᱚᱪᱚᱣᱟᱜ ᱯᱮ᱾ ᱦᱚᱲ ᱥᱮᱱ ᱟᱞᱚᱯᱮ ᱵᱚᱞᱚ ᱦᱚᱪᱚᱣᱟᱜ ᱯᱮ, ᱥᱤᱢ ᱢᱮᱨᱚᱢ᱾ ᱞᱮ ᱮᱢᱟᱵᱤᱱ ᱠᱟᱱᱟ ᱫᱤᱥᱚᱢ ᱠᱷᱚᱱᱟᱜ ᱟᱡᱟᱨ ᱠᱚ, ᱵᱤᱢᱟᱨ ᱠᱚ ᱟᱞᱚᱵᱤᱱ ᱵᱚᱞᱚ ᱦᱚᱪᱚ ᱠᱚᱣᱟ᱾ ᱰᱟᱹᱝᱨᱤ ᱠᱚ, ᱢᱮᱨᱚᱢ ᱠᱚ ᱟᱞᱚ ᱠᱚ ᱠᱷᱩᱲᱟᱹᱜ ᱢᱟ, ᱦᱚᱲ ᱵᱮᱢᱟᱨ ᱠᱚ ᱟᱞᱚ ᱵᱚᱞᱚᱱ ᱢᱟ᱾ ᱡᱟᱦᱟᱸ ᱪᱚᱴ ᱛᱮᱜᱮ ᱵᱮᱢᱟᱨ ᱠᱚ ᱦᱤᱡᱩᱜ ᱢᱟ᱾ ᱱᱚᱛᱮ ᱨᱮ ᱞᱮᱴᱚ ᱪᱟᱹᱞᱩ ᱠᱟᱱᱟ, ᱵᱚᱦᱚᱜ ᱫᱚ ᱱᱟᱜ ᱦᱩᱭ ᱡᱟᱣᱨᱟᱭᱮᱱᱟ ᱟᱨ ᱱᱤᱛᱚᱜ ᱫᱚ ᱱᱟᱜ ᱯᱷᱩᱲᱩᱜ ᱵᱟᱜᱚ᱾ ᱟᱹᱵᱤᱱᱟᱜ ᱧᱩᱛᱩᱢ ᱪᱮᱫ? ᱢᱚᱠᱚᱨ ᱴᱩᱰᱩ᱾ ᱠᱩᱰᱟᱹᱢ ᱱᱟᱭᱠᱮ ᱱᱩᱠᱤᱱ ᱫᱚ ᱨᱟᱪᱟ ᱨᱮᱦᱚᱸ ᱵᱚᱸᱜᱟᱭᱮᱱᱟ᱾ ᱪᱮᱫᱟᱜ? ᱚᱱᱟ ᱫᱚ ᱟᱫᱚ ᱦᱟᱱᱟ ᱫᱚ ᱚᱱᱮ ᱢᱟᱜᱽ ᱤᱭᱟᱹ ᱠᱚᱵᱚ ᱢᱟᱜᱽ ᱫᱚᱵᱚᱱ ᱫᱟᱨᱮ ᱠᱚ ᱮᱢᱟᱱ ᱠᱚ, ᱚᱱᱟ ᱠᱚ ᱞᱟᱹᱜᱤᱫ ᱛᱮ ᱚᱱᱟ ᱫᱚ ᱚᱸᱰᱮ ᱵᱚ ᱵᱚᱸᱜᱟ ᱠᱮᱜᱼᱟ᱾ ᱟᱫᱚ ᱛᱮᱦᱮᱧ ᱠᱷᱚᱱ ᱫᱚ ᱵᱤᱨ ᱵᱚᱱ ᱢᱟᱜ ᱤᱭᱟᱹ ᱴᱟᱺᱰᱤ ᱠᱮᱜᱼᱟ, ᱵᱟᱭ ᱵᱚ ᱵᱚᱞᱚᱱᱟ᱾ ᱥᱮᱸᱫᱽᱨᱟ ᱠᱟᱨᱠᱟ ᱠᱚ ᱪᱟᱞᱟᱜᱼᱟ, ᱫᱟᱜ ᱵᱮᱨᱮᱞ ᱫᱟᱨᱮ ᱠᱚᱵᱚ ᱢᱟᱜᱟ᱾ ᱟᱨ ᱱᱚᱰᱮ ᱫᱚ ᱱᱚᱜᱼᱚᱭ ᱵᱚ ᱵᱚᱸᱜᱟ ᱠᱮᱜᱼᱟ, ᱟᱫᱚ ᱱᱚᱣᱟ ᱫᱚ ᱫᱤᱥᱚᱢ ᱠᱚᱨᱮᱱᱟᱜ ᱟᱡᱟᱨ ᱠᱚ ᱵᱤᱢᱟᱨ ᱠᱚ, ᱚᱱᱟ ᱠᱚ ᱞᱟᱹᱜᱤᱫ ᱛᱮ ᱱᱩᱠᱩ ᱢᱤᱫ ᱡᱚᱲ ᱯᱟᱨᱣᱟ ᱟᱨ ᱢᱚᱬᱮ ᱜᱚᱴᱟᱝ ᱥᱤᱢ, ᱚᱱᱠᱟᱛᱮ ᱚᱱᱟ ᱞᱟᱹᱜᱤᱫ ᱛᱮ ᱱᱩᱠᱩ ᱫᱚ ᱫᱮᱵᱟ ᱥᱮᱵᱟᱜ ᱠᱟᱱᱟ᱾ ᱚᱱᱟ ᱫᱤᱥᱚᱢ ᱠᱚᱨᱮᱱᱟᱜ ᱟᱡᱟᱨ ᱠᱚ, ᱵᱤᱢᱟᱨ ᱠᱚ, ᱰᱟᱹᱝᱨᱤ ᱠᱷᱩᱨᱟᱹ ᱠᱚ, ᱦᱚᱲ ᱵᱤᱢᱟᱨ ᱠᱚ ᱟᱞᱚ ᱠᱚ ᱵᱚᱞᱚᱱ ᱢᱟ ᱢᱮᱱᱛᱮ ᱱᱩᱠᱩ ᱫᱚᱠᱚ ᱫᱮᱵᱟ ᱥᱮᱵᱟᱭᱮᱫ ᱠᱚᱣᱟ᱾ ᱟᱨ ᱡᱟᱦᱟᱱᱟᱜ ᱞᱟᱹᱜᱤᱫ ᱛᱮᱫᱚ ᱵᱟᱝᱟ᱾ ᱟᱨ ᱡᱟᱦᱟᱱ ᱵᱚᱸᱜᱟ ᱛᱮ ᱦᱟᱱᱟ ᱥᱮ ᱱᱟᱣᱟᱧ ᱵᱚᱸᱜᱟᱭᱟ, ᱦᱟᱱᱟ ᱥᱮ ᱦᱟᱱᱟ, ᱩᱱᱠᱩ ᱫᱚ ᱚᱱᱮ ᱚᱱᱠᱟ ᱫᱤᱥᱚᱢ ᱠᱚᱨᱮᱱᱟᱜ ᱦᱟᱣᱟ ᱦᱤᱸᱥᱤᱫ, ᱦᱚᱭ ᱦᱤᱸᱥᱤᱫ ᱟᱞᱚ ᱵᱟᱡᱟᱜ ᱢᱟ, ᱚᱱᱟ ᱞᱟᱹᱜᱤᱫ ᱛᱮ ᱱᱚᱣᱟ ᱫᱚᱵᱚᱱ ᱵᱚᱸᱜᱟ ᱟᱠᱟᱫᱼᱟ᱾ ᱩᱱᱠᱤᱱ ᱢᱤᱫ ᱡᱚᱲ ᱯᱟᱨᱣᱟ, ᱩᱱᱠᱤᱱ ᱦᱚᱸ, ᱩᱱᱠᱤᱱ ᱫᱚ, ᱩᱱᱠᱤᱱ ᱵᱚᱸᱜᱟ ᱫᱚ, ᱩᱱᱠᱤᱱ ᱫᱚ ᱚᱱᱟ ᱥᱚᱨᱚᱜᱽ ᱨᱮᱱ ᱠᱟᱱᱟ ᱠᱤᱱ ᱩᱱᱠᱤᱱ ᱫᱚ᱾ ᱩᱱᱠᱤᱱ ᱫᱚ ᱥᱚᱨᱚᱜᱽ ᱨᱮᱜᱮ, ᱩᱰᱟᱹᱣ ᱨᱮᱜᱮ ᱢᱮᱱᱟᱜ ᱠᱤᱱᱟ ᱩᱱᱠᱤᱱ ᱵᱚᱸᱜᱟ ᱫᱚ᱾ ᱛᱟᱲᱟᱢ ᱵᱟᱲᱟ ᱫᱚ ᱵᱟᱝᱟ, ᱩᱱᱠᱩ ᱫᱚ ᱥᱚᱨᱚᱜᱽ, ᱩᱱᱠᱩ ᱟᱡᱟᱨ ᱵᱮᱢᱟᱨ ᱩᱱᱠᱤᱱ ᱫᱚᱠᱤᱱ ᱫᱟᱨᱟᱢᱮᱜᱼᱟ, ᱚᱱᱮ ᱩᱱᱠᱩ ᱵᱚᱸᱜᱟ ᱩᱱᱠᱩ ᱫᱚ᱾ ᱱᱚᱰᱮ ᱵᱚ ᱟᱸᱡᱚᱢ ᱠᱮᱜᱼᱟ ᱪᱮᱫᱟᱜ ᱪᱮᱫ ᱠᱷᱟᱹᱛᱤᱨ ᱟᱹᱰᱤ ᱫᱟᱢᱟᱱ ᱠᱟᱛᱷᱟ ᱠᱤᱱ ᱞᱟᱹᱭ ᱠᱮᱜᱼᱟ᱾ ᱟᱨ ᱱᱚᱣᱟ ᱤᱫᱤ ᱠᱟᱛᱮ ᱜᱮ ᱱᱟᱦᱟᱜ ᱵᱚᱸᱜᱟ ᱵᱩᱨᱩ ᱫᱚ ᱦᱩᱭᱩᱜ ᱠᱟᱱᱟ᱾ ᱟᱨ ᱛᱮᱦᱮᱧ ᱠᱷᱚᱱ ᱫᱚ ᱱᱟᱦᱟᱜ ᱵᱤᱨ ᱮᱱ ᱵᱩᱨᱩ ᱮᱱ ᱵᱚ ᱪᱟᱞᱟᱣ ᱫᱟᱲᱮᱭᱟᱜᱼᱟ, ᱵᱚᱞᱚ ᱫᱟᱲᱮᱭᱟᱜᱼᱟ ᱵᱚ᱾ ᱟᱨ ᱫᱟᱨᱮ ᱱᱟᱹᱲᱤ ᱥᱟᱠᱟᱢ ᱠᱚ ᱢᱟᱜ ᱥᱟᱶᱛᱮ ᱵᱚ ᱦᱮᱴᱚᱡ ᱦᱮᱡ ᱫᱟᱲᱮᱭᱟᱜᱼᱟ᱾ ᱚᱱᱟ ᱤᱫᱤ ᱠᱟᱛᱮ ᱱᱟᱦᱟᱜ ᱢᱟᱜᱽ ᱫᱚ ᱵᱚᱸᱜᱟᱭᱮᱱᱟ᱾ ᱟᱨ ᱵᱚ ᱵᱟᱲᱟᱭ ᱜᱮᱭᱟ, ᱡᱟᱦᱟᱱᱟᱜ ᱠᱟᱡᱽ ᱠᱟᱹᱢᱤ ᱨᱮ ᱢᱟᱲᱟᱝ ᱵᱚᱸᱜᱟ ᱴᱷᱮᱱ ᱢᱟᱝ ᱠᱟᱛᱮᱫ ᱱᱟᱝ ᱢᱟᱲᱟᱝ ᱥᱮᱱ ᱵᱚ ᱞᱟᱦᱟᱜᱼᱟ᱾ ᱱᱚᱣᱟ ᱫᱚ ᱱᱟᱜ ᱜᱤᱰᱤ ᱛᱟᱨᱚᱵ ᱵᱚᱸᱜᱟ ᱦᱩᱭᱩᱜ ᱠᱟᱱᱟ᱾ ᱟᱨ ᱡᱟᱦᱟᱱ ᱨᱳᱜᱽ ᱵᱮᱢᱟᱨ ᱠᱚ ᱪᱮᱫ ᱦᱚᱸ ᱟᱞᱚ ᱦᱤᱡᱩᱜ ᱢᱟ, ᱟᱞᱚᱯᱮ ᱵᱚᱞᱚ ᱦᱚᱪᱚᱣᱟᱜ, ᱥᱚᱲᱚ ᱦᱚᱪᱚᱣᱟᱜ ᱟᱯᱮ ᱛᱮ᱾ ᱥᱤᱢ ᱨᱳᱜᱟ, ᱰᱟᱹᱝᱨᱤ ᱨᱳᱜᱟ ᱠᱚ ᱦᱤᱡᱩᱜ ᱠᱟᱱᱟ, ᱱᱚᱣᱟ ᱠᱚ ᱟᱯᱮ ᱛᱮᱜᱮ ᱴᱷᱮᱞᱟᱣ ᱨᱩᱣᱟᱹᱲ ᱯᱮ ᱠᱟᱛᱷᱟ᱾ ᱱᱤᱛᱚᱜ ᱵᱚᱦᱚᱜ ᱞᱮᱴᱚ ᱡᱚᱢ ᱦᱩᱭᱩᱜ ᱠᱟᱱᱟ᱾ 12ᱴᱟ ᱯᱟᱠᱷᱟ ᱯᱟᱠᱷᱤ ᱴᱟᱭᱤᱢ ᱚᱠᱛᱚ ᱦᱩᱭᱱᱟ᱾ ᱱᱚᱛᱮ ᱵᱚᱱ ᱧᱮᱞ ᱫᱟᱲᱮᱭᱟᱜ ᱠᱟᱱᱟ, ᱱᱩᱠᱩ ᱱᱤᱨᱵᱟᱨ ᱱᱤᱱᱟᱹᱜ ᱦᱚᱲ ᱠᱚ ᱛᱟᱦᱮᱸ ᱞᱮᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ, ᱱᱤᱛ ᱜᱮ ᱵᱟᱜᱟᱣ ᱟᱠᱟᱱᱟ, ᱟᱹᱰᱤ ᱵᱟᱜᱚᱜᱼᱟ ᱱᱟᱦᱟᱜ᱾ ᱠᱟᱱᱟ ᱞᱮᱴᱚ, ᱵᱚᱦᱚᱜ ᱞᱮᱴᱚ᱾ ᱚᱠᱛᱚ ᱦᱩᱭᱱᱟ ᱯᱟᱪᱷᱮ 1 ᱯᱟᱠᱷᱟ ᱯᱟᱠᱷᱤ᱾ ᱴᱷᱤᱠ ᱜᱮᱭᱟ, ᱡᱚᱢ ᱞᱮᱜᱮ ᱵᱚ᱾ 15 ᱡᱚᱱ ᱯᱟᱠᱷᱟ ᱯᱟᱠᱷᱤ ᱱᱟᱜ ᱱᱤᱨᱵᱟᱨ ᱨᱮ ᱢᱮᱱᱟᱜ ᱠᱚᱣᱟ᱾ ᱨᱥᱳᱭ ᱵᱟᱞᱟ᱾ ᱟᱨ ᱱᱩᱭ ᱫᱚ ᱦᱮᱞᱯᱟᱨ, ᱱᱩᱭ ᱢᱤᱫᱴᱟᱝ ᱢᱮᱱᱮᱡᱟᱨ ᱛᱟᱞᱮ ᱨᱥᱳᱭ ᱨᱤᱱᱤᱡ᱾ ᱢᱟᱢᱟ ᱞᱚᱜᱚᱱ ᱵᱟᱜᱟᱣ ᱛᱟᱵᱚᱱ ᱯᱮ, ᱫᱟᱜ ᱠᱚ ᱦᱤᱡᱩᱜᱼᱟ ᱪᱮᱫ ᱪᱚᱝ᱾ ᱡᱟ ᱨᱟᱹᱥᱠᱟᱹ ᱨᱮᱭᱟᱜ ᱠᱟᱛᱷᱟ, ᱫᱟᱜ ᱞᱮᱠᱷᱟᱱ ᱟᱹᱰᱤ ᱱᱟᱯᱟᱭᱚᱜ ᱠᱟᱱᱟ᱾ ᱱᱤᱛᱚᱜ ᱫᱚ ᱵᱤᱨ ᱵᱟᱹᱫᱽ ᱥᱮᱱ ᱦᱮᱡ ᱦᱩᱭ ᱠᱟᱱᱟ ᱟᱨ ᱱᱚᱰᱮ ᱵᱟᱫᱟᱢ ᱨᱮ ᱫᱟᱜ ᱮᱢ ᱦᱩᱭᱩᱜ ᱠᱟᱱᱟ᱾ ᱚᱱᱟ ᱥᱟᱱᱟᱢ ᱠᱚᱵᱚᱱ ᱧᱮᱞᱟ ᱪᱮᱫ ᱞᱮᱠᱟ ᱥᱤᱥᱴᱮᱢᱮᱴᱤᱠ ᱛᱮ ᱮᱢ ᱦᱩᱭᱩᱜ ᱠᱟᱱᱟ᱾ ᱱᱚᱝᱠᱟᱱᱟᱜ ᱯᱟᱭᱤᱯ ᱟᱞᱮᱭᱟᱜ ᱢᱮᱱᱟᱜᱼᱟ 40ᱴᱤ ᱜᱟᱱ, ᱱᱚᱣᱟ ᱫᱚ 20 ᱯᱷᱩᱴᱤᱭᱟᱹ ᱠᱟᱱᱟ᱾ ᱱᱚᱜᱼᱚ ᱱᱚᱝᱠᱟ ᱥᱯᱨᱮᱭᱟ, ᱱᱚᱣᱟ ᱵᱟᱫᱟᱢ ᱠᱚ ᱤᱭᱟᱹ ᱠᱟᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱵᱟᱫᱟᱢ᱾ ᱫᱟᱜ ᱠᱟᱹᱴᱤᱡ ᱚᱵᱷᱟᱵᱽ ᱮᱱᱛᱮ ᱠᱟᱹᱴᱤᱡ ᱟᱹᱣᱨᱤ ᱚᱢᱚᱱᱚᱜᱼᱟ᱾ ᱱᱚᱰᱮ ᱠᱷᱚᱱ ᱯᱩᱨᱟᱹ ᱯᱷᱤᱞᱰ ᱞᱮᱠᱟ, ᱜᱨᱟᱣᱩᱱᱰ ᱯᱷᱤᱞᱰ ᱞᱮᱠᱟ ᱱᱟᱦᱟᱜ ᱱᱚᱣᱟ ᱟᱹᱰᱤ ᱪᱚᱨᱚᱠ ᱫᱟᱜ ᱩᱰᱩᱠᱚᱜᱼᱟ, ᱟᱹᱪᱩᱨ ᱦᱚᱸ ᱟᱹᱪᱩᱨ ᱡᱟᱣᱨᱟᱜᱼᱟ᱾ ᱴᱷᱤᱠ ᱜᱮᱭᱟ, ᱵᱚᱱ ᱧᱮᱞᱟ ᱱᱟᱦᱟᱜ, ᱥᱴᱟᱨᱴᱮᱜᱼᱟ ᱠᱤᱱ ᱧᱮᱞᱟᱵᱚ᱾ ᱛᱟᱨᱚᱵ ᱟᱹᱰᱤ ᱜᱚᱴᱟ ᱵᱟᱦᱟ ᱟᱠᱟᱱᱟ ᱱᱮᱥ ᱫᱚ ᱱᱟᱦᱟᱜ, ᱩᱞ ᱦᱚᱸ ᱚᱱᱠᱟ ᱜᱮ ᱵᱟᱦᱟ ᱟᱠᱟᱱᱟ ᱟᱨ ᱛᱟᱨᱚᱵ ᱦᱚᱸ ᱚᱱᱠᱟ ᱜᱮ ᱵᱟᱦᱟ ᱟᱠᱟᱱᱟ᱾ ᱟᱫᱚ ᱠᱟᱹᱴᱤᱡ ᱥᱚᱢᱚᱭ ᱤᱫᱤᱭᱟ, ᱚᱠᱛᱚ ᱤᱫᱤᱭᱟ᱾ ᱛᱤᱱᱟᱹᱜ ᱴᱟ ᱱᱟᱦᱟᱜ ᱱᱚᱛᱮ ᱨᱮ᱾ ᱟᱵᱚᱣᱟᱜ ᱢᱟᱜᱽ ᱵᱚᱸᱜᱟ ᱫᱚ ᱢᱩᱞᱩᱜ ᱢᱚᱬᱮ ᱢᱟᱦᱟ ᱦᱤᱞᱳᱜ ᱜᱮ ᱟᱡᱟᱜ ᱫᱤᱱ ᱫᱚ ᱥᱟᱹᱜᱩᱱ ᱫᱤᱱ ᱠᱟᱱᱟ, ᱚᱱᱟ ᱫᱤᱱ ᱨᱮᱜᱮ ᱵᱚᱸᱜᱟ ᱞᱟᱹᱠᱛᱤ ᱠᱟᱱᱟ᱾ ᱟᱫᱚ ᱮᱴᱠᱮᱴᱚᱬᱮ ᱦᱩᱭᱮᱱ ᱠᱷᱟᱹᱛᱤᱨ ᱠᱟᱹᱴᱤᱡ ᱱᱟᱥᱮᱱᱟᱜ ᱠᱟᱹᱴᱤᱡ ᱜᱷᱩᱸᱪᱟᱹᱣ ᱧᱚᱜ ᱮᱱᱟ᱾ ᱟᱨ ᱴᱷᱤᱠ ᱜᱮᱭᱟ, ᱵᱮᱥ ᱱᱟᱭ ᱱᱟᱯᱟᱭ ᱛᱮᱜᱮ ᱟᱨ ᱛᱚᱨᱟᱭᱮᱱᱟ᱾ ᱟᱨ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ, ᱠᱚᱢᱮᱱᱴ ᱢᱟᱫᱽᱫᱷᱚᱢ ᱛᱮᱵᱚ ᱞᱟᱹᱭ ᱢᱟ᱾ ᱟᱨ ᱵᱮᱥ ᱵᱩᱡᱷᱟᱹᱣ ᱠᱷᱟᱱ ᱫᱚ ᱦᱮᱢᱵᱨᱚᱢ ᱠᱟᱨᱡᱚ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚᱵᱚ ᱦᱤᱲᱤᱧ ᱢᱟ᱾ ᱱᱚᱝᱠᱟ ᱜᱮ ᱟᱨᱦᱚᱸ ᱱᱟᱣᱟ ᱵᱷᱤᱰᱤᱭᱳ ᱨᱮ ᱥᱟᱱᱟᱢ ᱠᱚ ᱱᱟᱦᱟᱜ ᱥᱟᱹᱜᱩᱱ ᱫᱟᱨᱟᱢ ᱦᱩᱭᱩᱜᱼᱟ᱾ ᱟᱨ ᱛᱮᱦᱮᱧ ᱞᱟᱹᱜᱤᱫ ᱫᱚ ᱱᱤᱱᱟᱹᱝ ᱜᱮ᱾ ᱢᱟ ᱛᱚᱵᱮ ᱥᱟᱱᱟᱢ ᱠᱚ ᱡᱚᱦᱟᱨ᱾